ᱡᱚᱦᱟᱨ ᱯᱟᱲᱟ ᱠᱚ, ᱥᱟᱹᱜᱩᱱ ᱫᱟᱨᱟᱢ᱾ ᱛᱚᱵᱮ ᱧᱮᱞ ᱠᱟᱱᱟ ᱯᱮ ᱪᱮᱫ ᱞᱮᱠᱟ ᱛᱮᱦᱮᱧ ᱱᱟᱦᱟᱜ ᱯᱷᱩᱴᱵᱚᱞ ᱠᱷᱮᱞ ᱛᱮᱦᱮᱧ ᱫᱚ ᱦᱮᱡ ᱦᱩᱭ ᱠᱟᱱᱟ᱾ ᱟᱫᱚ ᱛᱟᱭᱚᱢ ᱥᱮᱫ ᱨᱮᱯᱮ ᱧᱮᱞ ᱫᱟᱲᱮᱭᱟᱜ ᱠᱟᱱ ᱜᱮᱭᱟ ᱡᱟᱦᱟᱸ ᱱᱚᱜᱼᱚ ᱱᱚᱰᱮ, ᱛᱚ ᱵᱷᱟᱜᱮ ᱜᱮ ᱱᱚᱰᱮ ᱯᱷᱩᱴᱵᱚᱞ ᱠᱷᱮᱞ ᱪᱟᱹᱞᱩ ᱟᱠᱟᱱ ᱜᱮᱭᱟ᱾ ᱟᱫᱚ ᱴᱷᱤᱠ ᱜᱮᱭᱟ, ᱡᱩᱫᱤ ᱚᱠᱚᱭ ᱱᱟᱣᱟ ᱯᱟᱲᱟ ᱢᱮᱱᱟᱜ ᱯᱮᱭᱟ, ᱱᱤᱦᱟᱹᱛ ᱟᱯᱮ ᱞᱟᱭᱤᱠ ᱥᱟᱵᱥᱠᱨᱟᱭᱤᱵ ᱠᱟᱛᱮ ᱟᱞᱚᱯᱮ ᱦᱤᱲᱤᱧ ᱛᱟᱵᱚᱱᱟ᱾ ᱱᱚᱜᱼᱚ ᱱᱚᱝᱠᱟ ᱜᱤᱧ ᱫᱮᱠᱷᱟᱣ ᱟᱯᱮ ᱠᱟᱱᱟ ᱪᱮᱫ ᱠᱷᱮᱞ ᱠᱚ ᱦᱩᱭᱩᱜ ᱠᱟᱱᱟ, ᱪᱮᱫ ᱞᱮᱠᱟ ᱫᱚ ᱵᱟᱝ᱾ ᱟᱨ ᱡᱟᱦᱳᱠ, ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱡᱷᱟᱠᱟᱥ ᱵᱞᱚᱜ᱾ ᱢᱟ ᱛᱚᱵᱮ, ᱜᱳᱞ ᱠᱤᱠ ᱠᱚ ᱛᱚᱵᱮ ᱡᱚᱦᱟᱨ ᱜᱮ᱾ ᱵᱤᱠᱨᱚᱢ ᱵᱟᱵᱩ᱾ ᱵᱚᱭᱦᱟ ᱯᱮ ᱧᱮᱞᱮᱫ ᱡᱟᱦᱳᱠ, ᱱᱚᱜᱼᱚ ᱱᱚᱝᱠᱟ ᱠᱷᱮᱞ ᱫᱚ ᱟᱵᱚ ᱵᱷᱟᱡᱟᱠ ᱨᱮ ᱪᱟᱹᱞᱩ ᱟᱠᱟᱱᱟ᱾ ᱠᱷᱮᱞ ᱱᱚᱣᱟ ᱟᱹᱰᱤ ᱫᱷᱩᱢ ᱫᱷᱟᱲᱟᱠ ᱧᱮᱞ ᱫᱟᱲᱮᱭᱟᱜ ᱠᱟᱱ ᱜᱮᱭᱟ ᱯᱮ᱾ ବଲଟି ଆମର ᱮᱱᱠᱷᱟᱱ ᱟᱹᱰᱤ ᱱᱟᱯᱟᱭ ᱜᱮ᱾ ଦେଖିବା ଆମ ନେପାଳୀ ବାବୁ କଣ କରୁଛନ୍ତି। ସୁନ୍ଦର ବଲଟି ପାଇଛନ୍ତି। ଆମ ରାଇସାନ ବାବୁ ଭଲ। ପୁଣି ବଲ ନେପାଳୀ ପାଖରେ। ସୁନ୍ଦର ଭାବରେ ᱟᱹᱰᱤ ᱱᱟᱯᱟᱭ ᱠᱚ ᱠᱷᱮᱞ ᱠᱮᱜᱼᱟ ᱱᱚᱜᱼᱚ ᱱᱚᱝᱠᱟ᱾ ଦେଇଛନ୍ତି, ନହେଲେ ସୁନିଶ୍ଚିତ ଗୋଲ ଥିଲା। ᱟᱹᱰᱤ ᱵᱮᱥ ᱞᱮᱠᱟ ᱠᱚ ᱠᱷᱮᱞ ᱠᱟᱱ ᱜᱮᱭᱟ᱾ ᱧᱮᱞ ᱠᱚᱣᱟ ᱯᱮ ᱟᱹᱰᱤ ᱡᱩᱛ ᱱᱚᱜᱼᱚ ᱱᱚᱝᱠᱟ ᱱᱚᱛᱮ ᱨᱮᱠᱚ ᱮᱞᱟᱣᱩᱱᱥ ᱠᱚ ᱡᱩᱴᱟᱹᱣ ᱟᱠᱟᱱ ᱜᱮᱭᱟ᱾ ଆମ ଗୋଲକିପର ᱟᱨ ᱱᱚᱛᱮ ᱨᱮ ᱧᱮᱞ ᱧᱟᱢ ᱠᱚᱣᱟ ᱯᱮ ᱛᱟᱵᱚᱱ, ᱱᱚᱰᱮ ᱦᱚᱸ ᱫᱚᱨᱥᱚᱠ ᱠᱚ ᱟᱹᱰᱤ ᱜᱟᱱ ᱠᱚ ᱢᱮᱱᱟᱜ ᱟᱠᱟᱫ ᱠᱚᱣᱟ ᱜᱮᱭᱟ, ᱧᱮᱧᱮᱞᱤᱭᱟᱹ ᱵᱚᱭᱦᱟ ᱠᱚ᱾ ᱢᱮᱱᱠᱷᱟᱱ ᱟᱵᱚ ᱦᱚᱸᱵᱚ ᱠᱷᱚᱲᱮ ᱠᱟᱱ ᱜᱮᱭᱟ᱾ ᱟᱵᱚ ᱫᱚ ᱟᱨᱟᱜ ᱫᱚᱛᱚ ᱠᱚ ᱡᱟᱹᱨᱥᱤ ᱠᱚ ᱦᱚᱨᱚᱜ ᱟᱠᱟᱫ ᱯᱮ ᱧᱮᱞᱮᱫ ᱠᱚᱣᱟ, ᱩᱱᱠᱩ ᱫᱚ ᱟᱞᱮ ᱴᱤᱢ ᱠᱟᱱᱟ ᱠᱚ ᱱᱟᱦᱟᱜ, ᱟᱨ ᱩᱱᱠᱩ ᱫᱚ ᱟᱨ ᱮᱴᱟᱜ ᱴᱤᱢ ᱠᱟᱱᱟ ᱠᱚ ᱱᱟᱦᱟᱜ᱾ ᱡᱟᱦᱳᱠ, ᱠᱷᱮᱞ ᱪᱟᱹᱞᱩ ᱠᱟᱱᱟ᱾ ᱟᱹᱞᱤᱧ ᱫᱚ ᱱᱟᱦᱟᱜ ᱡᱟᱦᱳᱠ ᱵᱟᱦᱨᱮ ᱥᱮᱫ ᱨᱮ ᱢᱮᱱᱟᱜ ᱞᱤᱧᱟ᱾ ᱡᱩᱫᱤ ᱚᱠᱚᱭ ᱠᱚᱠᱚ ᱱᱟᱥᱮᱱᱟᱜ ᱠᱚ ᱞᱟᱸᱜᱟ ᱵᱟᱲᱟ ᱧᱚᱜᱚᱜᱼᱟ, ᱛᱚᱵᱮ ᱤᱱᱟᱹ ᱚᱠᱛᱚ ᱨᱮ ᱟᱵᱚ ᱵᱚ ᱵᱚᱞᱚᱱᱟ ᱱᱟᱦᱟᱜ᱾ ᱴᱷᱤᱠ ᱜᱮᱭᱟ, ᱱᱚᱝᱠᱟ ᱜᱮ ᱧᱮᱞ ᱤᱫᱤ ᱛᱟᱵᱚᱱ ᱯᱮ ᱢᱩᱪᱟᱹᱫ ᱫᱷᱟᱹᱵᱤᱡ, ᱚᱠᱚᱭ ᱫᱟᱲᱮᱭᱟᱜ ᱠᱟᱱᱟ ᱚᱠᱚᱭ ᱫᱚ ᱵᱟᱝ᱾ ᱟᱹᱞᱤᱧ ᱱᱟᱦᱟᱜ ᱟᱯᱰᱮᱴ ᱞᱤᱧ ᱮᱢᱮᱜᱼᱟ ᱱᱚᱝᱠᱟ ᱜᱮ ᱠᱚᱱᱴᱤᱱᱤᱭᱩ᱾ ᱟᱫᱚ ᱮᱠᱪᱩᱭᱮᱞᱤ ᱱᱟᱦᱟᱜ ᱚᱠᱟ ᱟᱹᱞᱤᱧ ᱱᱟᱦᱟᱜ ᱞᱤᱧ ᱠᱷᱮᱞ ᱠᱟᱱᱟ, ᱟᱹᱞᱤᱧᱟᱜ ᱴᱤᱢ ᱫᱚ ᱦᱩᱭᱩᱜ ᱠᱟᱱᱟ ᱵᱷᱚᱸᱡᱽ ᱴᱟᱭᱜᱟᱨ ᱟᱨ ᱢᱤᱫᱴᱟᱝ ᱫᱚ ᱥᱠᱟᱭ ᱵᱞᱩ ᱴᱤᱢ᱾ ᱟᱫᱚ ᱧᱮᱞᱮᱫ ᱜᱮᱭᱟ ᱯᱮ ᱱᱚᱝᱠᱟ, ᱟᱫᱚ ᱱᱟᱦᱟᱜ ᱞᱮ ᱠᱷᱮᱞ ᱠᱟᱱ ᱜᱮᱭᱟ, ᱚᱱᱟ ᱥᱟᱶᱛᱮ ᱪᱟᱹᱞᱩ ᱠᱟᱱ ᱜᱮᱭᱟ ᱟᱹᱰᱤ ᱜᱷᱚᱢᱟᱜᱷᱚᱴ ᱞᱟᱹᱲᱦᱟᱹᱭ᱾ ᱧᱮᱞᱮᱫ ᱠᱚᱣᱟ ᱯᱮ, ᱟᱞᱮ ᱴᱤᱢ ᱦᱚᱸ ᱟᱹᱰᱤ ᱩᱞᱟᱹᱴ ᱠᱟᱪᱟᱲ ᱠᱚ ᱛᱷᱤᱭᱟᱹ ᱠᱚ ᱪᱷᱩᱴᱟᱹᱣ ᱠᱟᱱᱟ, ᱡᱟᱦᱟᱱᱟᱜ ᱛᱟᱱᱟᱜ ᱞᱮᱠᱟ᱾ ᱢᱮᱱᱠᱷᱟᱱ ᱫᱚ ᱱᱚᱣᱟ ᱫᱚ ᱦᱟᱱᱛᱮ ᱟᱣᱩᱴ ᱧᱚᱜ ᱠᱟᱱᱟ, ᱧᱮᱞ ᱧᱟᱢᱮᱫ ᱜᱮᱭᱟ ᱯᱮ ᱱᱚᱜᱼᱚ ᱱᱚᱝᱠᱟ᱾ ᱟᱫᱚ ᱪᱮᱫ ᱚᱠᱚᱭ ᱠᱚ ᱫᱟᱲᱮᱭᱟᱜᱼᱟ, ᱚᱠᱚᱭ ᱫᱚ ᱵᱟᱝ, ᱴᱷᱤᱠ ᱜᱮᱭᱟ, ᱟᱯᱮ ᱱᱤᱦᱟᱹᱛᱤᱧ ᱧᱮᱞ ᱦᱚᱪᱚ ᱯᱮᱭᱟ, ᱟᱞᱮ ᱞᱮ ᱫᱟᱲᱮᱭᱟᱜ ᱠᱟᱱᱟ ᱥᱮ ᱟᱠᱚ ᱠᱚ ᱫᱟᱲᱮᱭᱟᱜ ᱠᱟᱱᱟ ᱱᱟᱦᱟᱜ᱾ ᱚᱱᱠᱟ ᱦᱟᱨ ᱡᱤᱛ ᱢᱟ ᱢᱮᱱᱟᱜ ᱜᱮ ᱵᱟᱲᱟᱭ ᱠᱚᱨᱟ ᱠᱟᱛᱷᱟ ᱠᱷᱮᱞᱳᱰ ᱠᱚᱨᱮ ᱢᱟ᱾ ᱮᱱᱠᱷᱟᱱ ᱫᱚ ᱱᱤᱛᱚᱜ ᱢᱟᱱᱮ ᱡᱟᱥᱴ ᱱᱤᱛᱚᱜ ᱜᱮ ᱱᱚᱜᱼᱚᱭ 1 ᱢᱤᱱᱤᱴ ᱜᱟᱱ ᱦᱩᱭ ᱠᱟᱱᱟ ᱠᱷᱮᱞᱳᱰ᱾ ᱡᱟᱦᱟᱸ ᱟᱣᱩᱴ ᱧᱚᱜ ᱠᱟᱱᱟ, ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ᱾